ᱦᱮᱞᱳ, ᱥᱟᱱᱟᱢ ᱠᱚᱜᱮ ᱡᱚᱦᱟᱨ᱾ ᱡᱚᱦᱟᱨ᱾ ᱦᱳᱭ, ᱱᱤᱛᱚᱜ ᱪᱟᱞᱟᱜ ᱠᱟᱱᱟᱞᱤᱧ ᱵᱟᱨ ᱦᱚᱲ ᱛᱮᱜᱮ ᱱᱟᱦᱟᱜ, ᱟᱞᱴᱨᱟᱥᱟᱣᱩᱱᱰ ᱠᱚ ᱢᱮᱱᱟᱜ ᱛᱟᱹᱞᱤᱧᱟ᱾ ᱟᱨ ᱠᱟᱹᱢᱤ ᱦᱚᱸ ᱟᱹᱰᱤ ᱜᱟᱱ ᱢᱮᱱᱟᱜᱼᱟ, ᱚᱱᱮ ᱰᱟᱠᱛᱚᱨ ᱦᱚᱸ ᱫᱮᱠᱷᱟᱭᱟᱞᱤᱧ, ᱠᱤᱱᱛᱩ ᱛᱤᱥ ᱦᱚᱸ ᱵᱷᱤᱰᱤᱭᱳ ᱵᱟᱹᱞᱤᱧ ᱠᱚᱨᱟᱣ ᱟᱠᱟᱫ ᱞᱤᱧ ᱟᱹᱞᱤᱧ ᱰᱟᱠᱛᱚᱨ ᱠᱷᱟᱱᱟ ᱨᱮ᱾ ᱛᱚ ᱱᱤᱛᱚᱜ ᱩᱰᱩᱠᱚᱜ ᱠᱟᱱᱟᱞᱤᱧ, ᱱᱤᱛᱚᱜ ᱵᱟᱡᱟᱜ ᱠᱟᱱᱟ 3ᱴᱟ ᱜᱟᱱ, 3:30 ᱜᱟᱱ ᱵᱟᱡᱟᱜ ᱠᱟᱱᱟ᱾ ᱦᱳᱭ᱾ ᱟᱨ 5 ᱪᱟᱸᱫᱳ ᱵᱟᱞᱟ ᱵᱷᱤᱰᱤᱭᱳ ᱢᱟ ᱟᱯᱞᱳᱰ ᱦᱩᱭ ᱠᱟᱜ ᱞᱤᱧ᱾ ᱟᱨ ᱱᱚᱣᱟ ᱫᱚ ᱪᱮᱫ ᱞᱟᱹᱭ ᱜᱮᱭᱟ ᱠᱚ ᱥᱟᱱᱛᱟᱲ ᱛᱮ? 7᱾ 6 ᱫᱷᱟᱹᱵᱤᱡ ᱵᱟᱰᱟᱭ ᱜᱤᱧ᱾ ᱟᱨ 10 ᱵᱟᱰᱟᱭ ᱜᱤᱧ᱾ 7, 8, 9 ᱫᱚ ᱦᱤᱲᱤᱧ ᱟᱠᱟᱫ ᱟᱹᱧ᱾ ᱟᱨ ᱱᱚᱣᱟ ᱫᱚ 7 ᱢᱟᱹᱦᱤᱱᱟᱹ ᱨᱮᱱᱟᱜ᱾ ᱛᱚ ᱱᱤᱛᱚᱜ ᱪᱟᱞᱟᱜ ᱠᱟᱱᱟᱞᱤᱧ ᱱᱟᱜ, ᱪᱮᱫ ᱦᱩᱭᱩᱜ ᱠᱟᱱᱟ ᱱᱟᱜ᱾ ᱟᱹᱰᱤ ᱮᱠᱥᱟᱭᱤᱴᱢᱮᱱᱴ ᱨᱮ ᱤᱧ ᱢᱟ ᱢᱮᱱᱟᱹᱧ᱾ ᱟᱨ ᱱᱩᱭᱟᱜ ᱨᱤᱯᱳᱨᱴ ᱦᱮᱡ ᱯᱚᱨᱮ ᱜᱮ ᱱᱟᱜ ᱞᱟᱹᱭ ᱟᱯᱮᱭᱟᱞᱤᱧ, ᱪᱮᱫᱟᱜ ᱚᱸᱰᱮ ᱢᱟ ᱵᱷᱤᱛᱨᱤ ᱨᱮ ᱵᱟᱠᱚ ᱵᱷᱤᱰᱤᱭᱳ ᱦᱚᱪᱚᱣᱟᱜᱼᱟ ᱠᱚ᱾ ᱛᱚ ᱢᱟᱱᱟ ᱜᱮᱭᱟ ᱠᱚ᱾ ᱫᱮᱠᱷᱤ ᱛᱮᱦᱮᱧ ᱜᱟᱱᱚᱜ ᱠᱟᱱᱟ ᱥᱮ ᱵᱟᱝ᱾ ᱵᱟᱝ ᱜᱟᱱᱚᱜ᱾ ᱛᱮᱦᱮᱧ ᱚᱠᱟᱨᱮ ᱯᱷᱟᱭᱤᱱ ᱯᱷᱟᱭᱤᱱ ᱦᱩᱭᱩᱜᱼᱟ ᱪᱮᱫ ᱠᱚ ᱱᱟ᱾ ᱦᱳᱭ᱾ ᱟᱨ ᱱᱩᱭ ᱢᱟ ᱵᱟᱠᱚ ᱵᱚᱞᱚ ᱦᱚᱪᱚᱭ ᱜᱮᱭᱟ ᱠᱚ᱾ ᱚᱱᱟ ᱠᱷᱟᱹᱛᱤᱨ ᱛᱮ ᱩᱱᱤ ᱟᱨ ᱚᱱᱠᱟ ᱮᱠᱥᱟᱭᱤᱴᱢᱮᱱᱴ ᱵᱟᱭ ᱫᱮᱠᱷᱟᱭᱟ᱾ ᱵᱟᱰᱟᱭ ᱜᱮᱭᱟ ᱢᱟ ᱵᱟᱠᱚ ᱵᱚᱞᱚ ᱦᱚᱪᱚᱭᱟ᱾ ᱤᱧ ᱫᱚ ᱮᱴᱮᱱᱰᱮᱱᱴ᱾ ᱪᱚᱞᱚ, ᱩᱰᱩᱠ ᱞᱮᱜᱮ ᱞᱮ᱾ ᱮᱱᱟᱝ ᱢᱟ ᱵᱚᱞᱚ ᱴᱟᱭᱤᱢ ᱨᱮ ᱵᱟᱝ ᱫᱮᱠᱷᱟ ᱫᱟᱲᱮ ᱞᱮᱫ ᱯᱮᱭᱟᱹᱧ᱾ ᱮᱠᱪᱩᱭᱮᱞᱤ ᱱᱚᱰᱮ ᱫᱚ ᱯᱩᱨᱟᱹ ᱨᱮᱥᱴᱨᱤᱠᱥᱚᱱ ᱜᱮᱭᱟ᱾ ᱟᱨ ᱵᱷᱟᱵᱤ ᱞᱤᱧ ᱠᱟᱹᱴᱤᱡ ᱯᱷᱳᱱ ᱛᱮ ᱩᱴᱷᱟᱹᱭᱤᱧ, ᱢᱮᱱᱠᱷᱟᱱ ᱯᱷᱳᱱ ᱛᱮᱦᱚᱸ ᱵᱟᱝ ᱠᱚᱨᱟᱣ ᱞᱮᱭᱤᱧ᱾ ᱚᱸᱰᱮ ᱯᱩᱨᱟᱹ ᱱᱳᱴᱤᱥ ᱨᱮ ᱚᱞ ᱟᱠᱟᱱᱟ ᱡᱮ ᱮᱠᱫᱚᱢ ᱯᱷᱳᱱ ᱦᱚᱸ ᱵᱟᱝ ᱤᱭᱩᱡᱽ ᱜᱟᱱᱚᱜᱼᱟ᱾ ᱟᱨ ᱥᱩᱭᱤᱪ ᱚᱯᱷ ᱠᱚ ᱞᱟᱹᱭ ᱠᱟᱜ ᱠᱚ, ᱛᱟᱣ ᱛᱚ ᱯᱷᱳᱱ ᱢᱟ ᱵᱷᱤᱛᱨᱤ ᱪᱟᱞᱟᱣ ᱠᱟᱛᱮ ᱤᱭᱩᱡᱽ ᱜᱮᱭᱟᱞᱮ ᱱᱟᱦᱟᱜ᱾ ᱟᱨ ᱨᱤᱯᱳᱨᱴ ᱦᱮᱡ ᱥᱮᱴᱮᱨ ᱟᱠᱟᱱᱟ, ᱨᱤᱯᱳᱨᱴ ᱨᱮ ᱡᱚᱛᱚ ᱴᱷᱤᱠ ᱴᱷᱟᱠ ᱜᱮᱭᱟ᱾ ᱟᱨ ᱥᱳᱱᱟ ᱦᱤᱡᱩᱜ ᱠᱟᱱᱟ ᱱᱟᱦᱟᱜ, ᱩᱱᱤ ᱦᱤᱡᱩᱜ ᱠᱟᱱᱟᱭ᱾ ᱟᱨ ᱟᱞᱚᱯᱮ ᱞᱟᱹᱭᱟ, ᱥᱳᱱᱟ ᱵᱷᱟᱜᱽᱜᱚ ᱢᱟ ᱠᱷᱟᱨᱟᱯ ᱛᱟᱦᱮᱸ ᱞᱮᱱᱟ, ᱛᱟᱦᱮᱸ ᱞᱮᱱᱟ, ᱤᱧᱟᱹᱜ ᱦᱚᱸ ᱛᱮᱦᱮᱧ ᱵᱷᱟᱜᱽᱜᱚ ᱠᱷᱟᱨᱟᱯ ᱜᱮ᱾ ᱩᱱᱤ ᱦᱚᱸ ᱵᱟᱠᱚ ᱫᱮᱠᱷᱟ ᱟᱠᱟᱫᱮᱭᱟ ᱠᱚ᱾ ᱛᱮᱦᱮᱧ ᱫᱚ ᱢᱟᱱᱮ ᱥᱮᱴᱤᱥᱯᱷᱟᱭ ᱵᱟᱝ ᱵᱩᱡᱷᱟᱹᱣ ᱞᱮᱭᱤᱧ᱾ ᱠᱟᱹᱴᱤᱡ ᱪᱩᱞᱩᱝ ᱦᱚᱸ ᱵᱟᱠᱚ ᱫᱮᱠᱷᱟ ᱞᱮᱫᱤᱧᱟ ᱠᱚ, ᱱᱚᱨᱢᱟᱞ ᱴᱟᱭᱤᱢ ᱨᱮ ᱫᱮᱠᱷᱟᱭ ᱜᱮᱭᱟ ᱠᱚ᱾ ᱛᱚ ᱪᱮᱫᱟᱜ ᱪᱚ ᱛᱮᱦᱮᱧ ᱫᱚ ᱵᱟᱠᱚ ᱫᱮᱠᱷᱟ ᱞᱮᱫᱤᱧᱟ ᱠᱚ, ᱟᱨ ᱟᱹᱰᱤ ᱞᱚᱜᱚᱱ ᱜᱮ ᱠᱚᱨᱟᱣ ᱠᱮᱜᱼᱟ ᱠᱚ, ᱢᱟᱱᱮ ᱡᱟᱥᱴ ᱢᱚᱱᱮ ᱠᱷᱟᱨᱟᱯ ᱛᱟᱭ᱾ 5 ᱢᱤᱱᱤᱴ ᱵᱷᱤᱛᱤᱨ ᱨᱮᱜᱮ ᱦᱩᱭᱱᱟ᱾ ᱤᱧ ᱵᱷᱟᱵᱤ ᱠᱤᱧ ᱦᱚᱭᱛᱳ ᱫᱮᱠᱷᱟᱭᱟᱠᱚ ᱵᱷᱤᱛᱤᱨ ᱨᱮ ᱪᱮᱫᱠᱟ, ᱢᱟᱱᱮ ᱱᱤᱛᱚᱜ ᱜᱨᱳ ᱠᱟᱱᱟ ᱵᱟᱝ ᱜᱨᱳ ᱠᱟᱱᱟ᱾ ᱟᱨ ᱡᱮ ᱯᱷᱳᱴᱳᱴᱟ ᱚᱠᱟ ᱮᱢᱚᱜ ᱜᱮᱭᱟ ᱠᱚ, ᱚᱱᱟ ᱯᱷᱳᱴᱳ ᱨᱮᱦᱚᱸ ᱪᱮᱫ ᱦᱚᱸ ᱵᱟᱝᱞᱤᱧ ᱵᱩᱡᱷᱟᱹᱣ ᱫᱟᱲᱮᱭᱟᱜ ᱠᱟᱱᱟ, ᱠᱞᱤᱱ ᱪᱮᱫ ᱦᱚᱸ ᱵᱟᱝ ᱧᱮᱞᱚᱜ ᱠᱟᱱᱟ᱾ 300 ᱴᱟᱠᱟ ᱦᱟᱛᱟᱣ ᱠᱟᱛᱮ᱾ ᱦᱳᱭ, ᱟᱨ ᱰᱚᱠᱴᱚᱨ ᱜᱮ ᱵᱩᱡᱷᱟᱹᱣ᱾ ᱩᱱᱤ, ᱢᱟᱱᱮ ᱡᱚᱠᱷᱚᱱ ᱟᱹᱞᱤᱧ ᱵᱩᱠᱤᱝ, ᱢᱟᱱᱮ ᱧᱩᱛᱩᱢ ᱮᱢᱚᱜ ᱠᱟᱱ ᱛᱟᱦᱮᱱᱟᱞᱤᱧ, ᱚᱱᱟ ᱴᱟᱭᱤᱢ ᱨᱮ ᱠᱩᱞᱤ ᱜᱮᱭᱟ ᱠᱚ, ᱠᱷᱟᱹᱞᱤ ᱨᱤᱯᱳᱨᱴ ᱦᱟᱛᱟᱭᱟᱵᱤᱱ ᱥᱮ ᱚᱱᱟ ᱯᱤᱠᱪᱟᱨ ᱦᱚᱸ? ᱡᱩᱫᱤ ᱯᱤᱠᱪᱟᱨ ᱦᱟᱛᱟᱭᱟᱵᱤᱱ, ᱛᱟᱦᱞᱮ 1300, ᱠᱷᱟᱹᱞᱤ ᱨᱤᱯᱳᱨᱴ ᱦᱟᱛᱟᱣ ᱞᱮᱠᱷᱟᱱ 1000᱾ ᱛᱚ ᱟᱹᱞᱤᱧ ᱵᱷᱟᱵᱤ ᱠᱮᱫᱟᱞᱤᱧ ᱯᱤᱠᱪᱟᱨ ᱦᱚᱸ ᱛᱚ ᱧᱮᱞᱟᱞᱤᱧ ᱥᱮ᱾ ᱛᱟᱨᱯᱚᱨᱮ ᱤᱧ ᱵᱷᱟᱵᱤ ᱠᱮᱫᱟᱹᱧ ᱪᱚᱞᱚ ᱵᱷᱤᱛᱤᱨ ᱨᱮ ᱢᱟ ᱵᱟᱠᱚ ᱫᱮᱠᱷᱟ ᱞᱮᱫᱤᱧᱟ ᱠᱚ, ᱮᱴᱞᱤᱥᱴ ᱯᱤᱠᱪᱟᱨ ᱨᱮ ᱧᱮᱞᱤᱧ᱾ ᱯᱤᱠᱪᱟᱨ ᱨᱮ ᱪᱮᱫ ᱦᱚᱸ ᱵᱟᱝ ᱵᱩᱡᱷᱟᱹᱣ ᱞᱤᱧ᱾ ᱥᱟᱨᱯᱨᱟᱭᱤᱡᱽ ᱨᱮ ᱢᱮᱱᱟᱜᱼᱟ, ᱥᱟᱨᱯᱨᱟᱭᱤᱡᱽ ᱨᱮ᱾ ᱩᱱᱤ, ᱢᱟᱱᱮ ᱟᱢ ᱥᱟᱶᱛᱮ ᱱᱮᱛᱟᱨ ᱤᱧ ᱦᱚᱸ ᱥᱟᱨᱯᱨᱟᱭᱤᱡᱽ ᱦᱚᱪᱚᱧ ᱠᱟᱱᱟᱭ᱾ ᱛᱚ ᱪᱚᱞᱚ, ᱱᱤᱛᱚᱜ ᱢᱟ ᱟᱨ ᱵᱟᱝ ᱫᱮᱠᱷᱟ ᱫᱟᱲᱮᱭᱟᱹᱧ, ᱮᱠᱵᱟᱨᱮ ᱚᱲᱟᱜ ᱥᱮᱴᱮᱨ ᱠᱟᱛᱮ ᱫᱮᱠᱷᱟ ᱯᱮᱭᱟᱹᱧ ᱦᱟᱸᱜ᱾ ᱟᱨ ᱱᱤᱛᱚᱜ ᱫᱚ ᱠᱟᱹᱴᱤᱡ ᱪᱟ ᱥᱮᱱᱚᱜ ᱟᱞᱟᱝ ᱥᱮ? ᱦᱳᱭ, ᱪᱚᱞᱚ, ᱵᱚᱞᱚ ᱛᱚᱨᱟᱜ ᱟᱞᱟᱝ, ᱧᱮᱞ ᱞᱮᱜᱮ ᱞᱟᱝ ᱥᱤᱪᱩᱭᱮᱥᱚᱱ, ᱡᱩᱫᱤ ᱡᱟᱹᱥᱛᱤ ᱵᱷᱤᱲ ᱛᱟᱦᱮᱸ ᱠᱚᱜᱼᱟ, ᱪᱮᱫᱟᱜ ᱟᱨ ᱵᱚᱞᱚᱱᱟ? ᱦᱳᱭ, ᱱᱤᱛᱚᱜ ᱵᱷᱟᱵᱤᱭᱮᱫ ᱞᱤᱧ ᱠᱟᱹᱴᱤᱡ ᱪᱩᱞᱩᱝ ᱰᱚᱠᱴᱚᱨ ᱴᱷᱮᱱ ᱥᱮᱱᱚᱜ ᱟᱞᱤᱧ᱾ ᱚᱱᱟ ᱢᱟ ᱟᱢ ᱫᱚᱨᱠᱟᱨ ᱵᱟᱹᱪᱩᱜ᱾ ᱦᱳᱭ᱾ ᱛᱚ ᱟᱢ ᱵᱮᱠᱟᱨ ᱪᱮᱫᱟᱜ ᱞᱟᱸᱜᱟᱜ ᱟᱢ? ᱦᱳᱭ, ᱡᱩᱫᱤ ᱞᱟᱭᱤᱱ ᱠᱚᱢ ᱛᱟᱦᱮᱱᱟ ᱵᱚᱞᱚᱱᱟ, ᱵᱟᱝᱠᱷᱟᱱ ᱫᱚ ᱨᱩᱣᱟᱹᱲ ᱟᱞᱟᱝ᱾ ᱛᱚ ᱪᱚᱞᱚ, ᱱᱤᱛᱚᱜ ᱫᱚ ᱠᱟᱹᱴᱤᱡ ᱥᱮᱱᱚᱜ ᱟᱞᱤᱧ ᱱᱟ ᱰᱚᱠᱴᱚᱨ ᱴᱷᱮᱱ, ᱛᱟᱨᱯᱚᱨᱮ ᱨᱩᱢ ᱛᱮ᱾ ᱪᱚᱞᱚ᱾ ᱢᱟᱱᱮ, ᱚᱱᱟ ᱮᱠ ᱛᱚ ᱦᱚᱥᱯᱤᱴᱟᱞ ᱨᱮ ᱵᱟᱹᱞᱤᱧ ᱠᱚᱨᱟᱣ ᱫᱟᱲᱮᱭᱟᱜ ᱜᱮᱭᱟᱞᱤᱧ, ᱚᱸᱰᱮ ᱢᱟᱱᱟ ᱠᱚ, "ᱮᱭ, ᱵᱷᱤᱰᱤᱭᱳ ᱯᱮ ᱟᱞᱚᱯᱮ ᱠᱚᱨᱟᱣᱟ, ᱵᱷᱤᱰᱤᱭᱳ ᱯᱮ ᱟᱞᱚᱯᱮ ᱠᱚᱨᱟᱣᱟ᱾" ᱛᱚ ᱚᱱᱟ ᱠᱷᱟᱱ ᱫᱚ ᱵᱟᱹᱞᱤᱧ ᱠᱚᱨᱟᱣ ᱞᱮᱜᱼᱟ ᱞᱤᱧ᱾ ᱯᱷᱟᱭᱱᱟᱞᱤ ᱨᱤᱯᱳᱨᱴ ᱫᱚ ᱦᱮᱡ ᱟᱠᱟᱱᱟ᱾ ᱫᱩᱠ ᱨᱮᱱᱟᱜ ᱵᱮᱯᱟᱨ ᱫᱚ ᱩᱱᱤ ᱫᱚ ᱵᱟᱠᱚ ᱫᱮᱠᱷᱟ ᱟᱠᱟᱫᱮᱭᱟ ᱠᱚ᱾ ᱩᱱᱤ ᱵᱮᱪᱟᱨᱟ ᱵᱷᱟᱵᱤ ᱞᱮᱜᱼᱟ, "ᱟᱨ ᱤᱧ ᱡᱟᱦᱟᱸ ᱥᱠᱨᱤᱱ ᱨᱮ ᱧᱮᱞᱤᱧ", ᱛᱚ ᱟᱥᱟ ᱛᱟᱦᱮᱸ ᱞᱮᱱ ᱛᱟᱭᱟ, ᱵᱟᱝ ᱦᱩᱭ ᱞᱮᱱ ᱛᱟᱭᱟ᱾ ᱮᱠᱪᱩᱭᱮᱞᱤ ᱩᱱᱤ ᱢᱟ ᱠᱟᱹᱴᱤᱡ ᱪᱩᱞᱩᱝ ᱯᱷᱤᱴ ᱯᱷᱟᱴ ᱜᱮᱭᱟ, ᱡᱚᱛᱚ ᱪᱟᱸᱫᱳ ᱵᱚᱸᱜᱟ ᱫᱟᱭᱟ ᱛᱮ ᱪᱮᱫ ᱦᱚᱸ ᱚᱱᱠᱟ ᱚᱥᱩᱵᱤᱫᱷᱟ ᱵᱟᱝ ᱛᱟᱭᱟ᱾ ᱟᱫᱚ ᱠᱩᱞᱤ ᱠᱮᱫᱮᱭᱟ ᱡᱮ, "ᱪᱮᱫ ᱠᱚ ᱯᱨᱚᱵᱞᱮᱢ ᱜᱮᱭᱟ ᱠᱤ? ᱪᱮᱫ ᱠᱚ ᱱᱚᱣᱟ ᱦᱩᱭ ᱟᱠᱟᱱᱟ?" ᱩᱱᱤ ᱞᱟᱹᱭ ᱠᱮᱫᱟ, "ᱪᱮᱫ ᱦᱚᱸ ᱵᱟᱝ ᱦᱩᱭ ᱟᱠᱟᱱᱟ᱾" ᱟᱫᱚ ᱢᱟᱱᱮ ᱟᱞᱴᱨᱟᱥᱟᱣᱩᱱᱰ ᱫᱚ ᱪᱮᱫ ᱦᱚᱸ ᱵᱟᱝ, ᱠᱷᱟᱹᱞᱤ ᱪᱟᱞᱟᱣ ᱠᱟᱛᱮ, "ᱦᱮᱸ, ᱦᱩᱭᱱᱟ, ᱫᱩ᱾" ᱦᱳᱭ, ᱢᱟᱱᱮ 5 ᱢᱤᱱᱤᱴ ᱦᱚᱸ ᱵᱟᱝ ᱞᱟᱜᱟᱣ ᱞᱮᱭᱟ᱾ ᱞᱟᱹᱭ ᱜᱮᱭᱟ, "ᱡᱷᱚᱛᱚ ᱴᱷᱤᱠ ᱜᱮᱭᱟ, ᱵᱟᱥ, ᱞᱚᱜᱚᱱ ᱞᱚᱜᱚᱱ ᱜᱮ ᱪᱟᱵᱟ ᱯᱮ᱾" ᱟᱨ ᱚᱱᱟ ᱦᱚᱸ ᱯᱤᱠᱪᱟᱨ ᱡᱮ ᱛᱟᱦᱮᱱ ᱜᱮᱭᱟ ᱥᱮ ᱱᱚᱣᱟ ᱥᱟᱶᱛᱮ᱾ ᱢᱟᱲᱟᱝ ᱫᱷᱟᱣ ᱟᱨᱚ ᱚᱠᱟ ᱢᱚᱬᱮ ᱪᱟᱸᱫᱟ ᱨᱮ ᱴᱤᱯᱷᱟ ᱠᱚᱨᱟᱣ ᱞᱮᱜᱼᱟ ᱞᱤᱧ, ᱚᱱᱟ ᱟᱨᱚ ᱟᱹᱰᱤ ᱪᱚᱨᱚᱠ ᱦᱩᱭ ᱟᱠᱟᱱᱟ, ᱢᱟᱱᱮ ᱚᱱᱟ ᱨᱮ ᱯᱩᱨᱟᱹ ᱵᱩᱡᱷᱟᱹᱣ ᱧᱟᱢᱚᱜ ᱠᱟᱱᱟ᱾ ᱦᱮᱸ᱾ ᱧᱮᱞ ᱯᱮ ᱟᱯᱮ ᱡᱩᱫᱤ ᱰᱟᱠᱛᱚᱨ ᱦᱚᱸ ᱟᱯᱮ ᱵᱩᱡᱷᱟᱹᱣ ᱫᱟᱲᱮᱭᱟᱜᱼᱟ ᱯᱮ᱾ ᱦᱮᱸ᱾ ᱟᱹᱞᱤᱧ ᱢᱟ ᱵᱟᱹᱞᱤᱧ ᱵᱩᱡᱷᱟᱹᱣ ᱫᱟᱲᱮᱭᱟᱜ ᱠᱟᱱᱟᱞᱤᱧ᱾ ᱦᱮᱸ, ᱱᱚᱰᱮ ᱪᱮᱫ ᱦᱚᱸ ᱵᱟᱹᱞᱤᱧ ᱵᱩᱡᱷᱟᱹᱣ ᱫᱟᱲᱮᱭᱟᱜ ᱠᱟᱱᱟᱞᱤᱧ᱾ ᱞᱮᱠᱤᱱ ᱦᱚᱭᱛᱚ ᱱᱚᱣᱟ ᱰᱚᱠᱴᱚᱨ ᱜᱮ ᱵᱩᱡᱷᱟᱹᱣ ᱫᱟᱲᱮᱭᱟᱜᱼᱟ᱾ ᱰᱚᱠᱴᱚᱨ ᱵᱩᱡᱷᱟᱹᱣ ᱫᱟᱲᱮᱭᱟᱜᱼᱟ ᱠᱚ᱾ ᱠᱤᱱᱛᱩ ᱦᱟᱱᱟ ᱨᱮᱫᱚ ᱟᱹᱰᱤ ᱪᱚᱨᱚᱠ ᱯᱷᱳᱴᱳ ᱦᱮᱡ ᱞᱮᱱᱟ᱾ ᱦᱮᱸ, ᱢᱤᱫᱴᱟᱝ ᱫᱚ ᱯᱩᱨᱟᱹ ᱧᱮᱞᱚᱜ ᱠᱟᱱ ᱛᱟᱦᱮᱱ ᱱᱟ᱾ ᱦᱳᱭ᱾ ᱚᱱᱟ ᱴᱤᱯᱷᱟ ᱵᱟᱞᱟ ᱫᱮᱠᱷᱟ ᱟᱠᱟᱫ? ᱦᱳᱭ᱾ ᱟᱪᱪᱷᱟ, ᱟᱪᱪᱷᱟ᱾ ᱫᱮᱠᱷᱟ ᱞᱤᱧ᱾ ᱟᱨ ᱠᱷᱟᱹᱞᱤ ᱡᱟᱦᱟᱸ ᱯᱟᱲᱦᱟᱣ ᱠᱟᱛᱮ ᱵᱩᱡᱷᱟᱹᱣ ᱠᱟᱛᱷᱟ᱾ ᱦᱳᱭ, ᱱᱤᱭᱟᱹ ᱵᱟᱨ ᱫᱚ ᱡᱟᱹᱥᱛᱤ ᱪᱮᱫ ᱦᱚᱸ ᱵᱟᱹᱱᱩᱜᱼᱟ᱾ ᱡᱟᱥᱴ ᱜᱨᱳᱛᱷ ᱟᱨ ᱣᱮᱴ ᱠᱷᱟᱹᱛᱤᱨ ᱜᱮ᱾ ᱚᱱᱟᱜᱮ ᱦᱚᱭᱛᱳ ᱪᱮᱠ ᱠᱮᱭᱟ ᱠᱚ᱾ ᱢᱟᱲᱟᱝ ᱫᱷᱟᱣ ᱯᱩᱭᱥᱟᱹ ᱰᱷᱮᱨ ᱛᱟᱦᱮᱸ ᱞᱮᱱᱟ ᱥᱮ, ᱢᱟᱲᱟᱝ ᱫᱷᱟᱣ 2500 ᱦᱟᱛᱟᱣ ᱞᱮᱭᱟ ᱠᱚ, ᱚᱱᱟ ᱠᱷᱟᱹᱛᱤᱨ ᱛᱮ ᱩᱱᱟᱹᱜ ᱜᱷᱟᱹᱲᱤᱡ ᱴᱟᱭᱤᱢ ᱮᱢ ᱞᱮᱭᱟ ᱠᱚ᱾ ᱭᱟ, ᱱᱤᱡᱮ ᱠᱟ ᱯᱩᱭᱥᱟᱹ ᱦᱚᱸ ᱦᱟᱛᱟᱣ ᱠᱮᱭᱟ ᱯᱮ᱾ ᱦᱮᱸ ᱪᱚᱝ, ᱛᱟᱨ ᱪᱮᱫ ᱵᱩᱡᱷᱟᱹᱣ ᱠᱟᱛᱮ ᱟᱠᱚ ᱜᱮ ᱵᱟᱲᱟᱭᱟᱠᱚ᱾ ᱛᱚ ᱡᱷᱚᱛᱚ ᱢᱟ ᱴᱷᱤᱠ ᱴᱷᱟᱠ ᱜᱮᱭᱟ᱾ ᱥᱚᱨᱯᱨᱟᱭᱤᱡᱽ ᱦᱚᱪᱚᱭᱮᱫᱼᱟ ᱠᱚ᱾ ᱦᱳᱭ, ᱯᱨᱚᱛᱷᱚᱢ ᱢᱟ ᱱᱩᱭ ᱵᱟᱠᱚ ᱫᱮᱠᱷᱟᱣ ᱦᱚᱪᱚᱭ ᱠᱟᱱ ᱛᱟᱦᱮᱱᱟ᱾ ᱤᱧ ᱪᱮᱫ ᱦᱚᱸ ᱵᱟᱝ ᱧᱮᱞ ᱟᱠᱟᱫᱟᱹᱧ᱾ ᱦᱳᱭ, ᱱᱩᱭ ᱢᱟ ᱵᱟᱭ ᱧᱮᱞ ᱦᱚᱨᱚ ᱪᱟᱞᱟᱜ ᱜᱚᱲᱚ᱾ ᱟᱨ ᱤᱧ ᱵᱟᱨ ᱡᱮᱠᱷᱟ ᱡᱟᱢ ᱧᱮᱞ ᱞᱤᱧ, ᱱᱤᱭᱟᱹ ᱵᱟᱨ ᱢᱟ ᱴᱳᱴᱟᱞᱤ ᱵᱟᱠᱚ ᱫᱮᱠᱷᱟᱣ ᱞᱮᱫᱤᱧᱟ᱾ ᱦᱳᱭ᱾ ᱟᱨ ᱱᱚᱜᱼᱚᱭ ᱦᱮᱡ ᱥᱮᱴᱮᱨ ᱟᱠᱟᱱᱟᱞᱤᱧ, ᱟᱨ ᱥᱟᱶᱛᱮ ᱡᱚᱢᱟᱜ ᱦᱚᱸ ᱦᱮᱡ ᱥᱮᱴᱮᱨ ᱟᱠᱟᱱᱟ, ᱜᱚᱨᱚᱢ ᱜᱚᱨᱚᱢ᱾ ᱞᱟᱛᱟᱨ ᱵᱩᱲᱦᱤ, ᱚᱱᱚᱞ ᱵᱩᱲᱦᱤ ᱟᱹᱜᱩ ᱛᱟᱨᱟ ᱟᱠᱟᱭ, ᱦᱟᱯᱮᱧ ᱛᱤ ᱟᱹᱨᱩᱵ ᱞᱮᱜᱤᱧ᱾ ᱳ, ᱯᱟᱪᱷᱟ ᱵᱟᱹᱵᱩ, ᱯᱟᱪᱷᱟ ᱵᱟᱹᱵᱩ, ᱯᱟᱪᱷᱟ ᱵᱟᱹᱵᱩ᱾ ᱱᱚᱜᱼᱚᱭ ᱧᱮᱞ ᱛᱟᱵᱚᱱ ᱯᱮ ᱪᱮᱫ ᱪᱮᱫ ᱡᱚᱢᱟᱜ ᱠᱚ ᱟᱹᱜᱩ ᱟᱠᱟᱫᱟ ᱠᱚ᱾ ᱡᱮᱛᱮᱧ ᱯᱷᱟᱨᱪᱟ ᱛᱟᱦᱮᱱ ᱜᱤᱧ, ᱤᱱᱟᱹᱜᱮ ᱪᱮᱫ ᱠᱚᱪᱚᱝ ᱦᱩᱭᱩᱜ ᱜᱮᱭᱟ᱾ ᱦᱳᱭ, ᱥᱚᱛᱛᱤ᱾ ᱤᱧ ᱟᱹᱰᱤ ᱜᱟᱱ ᱧᱮᱞ ᱟᱠᱟᱫ ᱠᱚᱣᱟᱹᱧ ᱠᱚᱲᱟ ᱜᱤᱫᱽᱨᱟᱹ, ᱠᱤᱱᱛᱩ ᱚᱱᱟ ᱵᱷᱤᱛᱨᱤ ᱥᱚᱱᱚᱱ ᱫᱚ ᱟᱹᱰᱤ ᱯᱟᱨᱪᱷᱟ ᱯᱟᱨᱪᱷᱤ ᱜᱮᱭᱟᱭ᱾ ᱤᱧ ᱠᱷᱚᱱᱟᱜ ᱯᱟᱨᱪᱷᱟ ᱯᱟᱨᱪᱷᱤ ᱤᱧ ᱴᱷᱮᱱ ᱠᱷᱚᱱ ᱜᱮ ᱡᱚᱛᱚ ᱯᱨᱚᱵᱞᱮᱢ᱾ ᱦᱮᱸ, ᱠᱤᱱᱛᱩ ᱡᱷᱚᱛᱚ ᱠᱷᱩᱡᱞᱤ ᱢᱩᱡᱞᱤ ᱟᱡ ᱴᱷᱮᱱ ᱜᱮ᱾ ᱧᱮᱞ ᱢᱮ᱾ ᱱᱚᱣᱟ ᱫᱚ ᱛᱟᱞᱮ ᱨᱮᱱᱟᱜ ᱨᱮᱥᱤᱯᱤ ᱠᱟᱱᱟ ᱱᱟᱣᱟ᱾ ᱵᱟᱝ, ᱵᱟᱝ᱾ ᱚᱱᱟ ᱩᱲᱤᱥᱥᱟ ᱨᱮᱱᱟᱜ ᱯᱤᱴᱷᱟᱹ ᱠᱟᱱᱟ, ᱯᱳᱰᱳ ᱯᱤᱴᱷᱟᱹ ᱴᱟᱭᱤᱯ᱾ ᱱᱟ? ᱱᱚᱣᱟ ᱠᱟᱹᱴᱤᱡ ᱪᱩᱞᱩᱝ ᱥᱚᱯ ᱞᱟᱥᱱᱟ ᱟᱹᱰᱤ ᱡᱳᱨ᱾ ᱡᱷᱚᱛᱚ ᱴᱷᱤᱠ ᱜᱮ ᱵᱩᱡᱷᱟᱹᱜ ᱜᱮᱭᱟ᱾ ᱤᱧ ᱪᱮᱫᱟᱜ ᱪᱚ ᱩᱲᱤᱥᱥᱟ ᱦᱚᱲ ᱠᱟᱹᱴᱤᱡ ᱢᱤᱥᱴᱤ ᱠᱚᱢ ᱜᱮ ᱮᱢ ᱜᱮᱭᱟ ᱠᱚ, ᱚᱱᱟ ᱜᱮ ᱵᱟᱝ ᱵᱩᱡᱷᱟᱹᱜ ᱜᱮᱭᱟ᱾ ᱢᱟᱱᱮ, ᱥᱮ? ᱟᱢ ᱞᱟᱹᱜᱤᱫ ᱴᱷᱤᱠ ᱜᱮᱭᱟ? ᱤᱧ ᱞᱟᱹᱜᱤᱫ ᱫᱚ ᱯᱩᱨᱟᱹ ᱤᱧ ᱫᱚ ᱥᱚᱯᱴ ᱥᱚᱯᱴ ᱵᱟᱝ, ᱤᱧ ᱪᱟᱠᱷᱟ ᱞᱟᱹᱭ, ᱤᱧᱟᱹᱜ ᱦᱤᱥᱟᱹᱵ ᱛᱮ ᱟᱨ ᱠᱟᱹᱴᱤᱡ ᱪᱩᱞᱩᱝ ᱢᱤᱴᱷᱟ ᱞᱮᱠᱷᱟᱱ ᱵᱮᱥ ᱵᱩᱡᱷᱟᱹᱣ ᱠᱚᱜᱼᱟ᱾ ᱱᱚᱣᱟ ᱡᱚᱢ ᱟᱠᱟᱫ? ᱯᱷᱩᱞᱩᱲᱤ᱾ ᱟᱞᱟᱝᱟᱜ ᱵᱮᱥ ᱵᱟᱝ᱾ ᱚᱠᱟ ᱵᱟᱹᱭ ᱵᱟᱹᱭ ᱛᱮ ᱞᱟᱹᱭ ᱟᱢ ᱪᱮᱫᱟᱜ? ᱵᱷᱤᱰᱤᱭᱳ ᱧᱮᱞ ᱛᱟᱢᱟ ᱥᱮ ᱪᱮᱫ? ᱵᱟᱭ ᱪᱟᱱᱥ ᱧᱮᱞ ᱜᱚᱫ ᱠᱟᱜ, ᱵᱩᱡᱷᱟᱹᱣ ᱜᱚᱫ ᱠᱟᱜ ᱛᱟᱞᱟᱝᱟᱭ᱾ ᱟᱹᱰᱤ ᱪᱚᱨᱚᱠ ᱦᱩᱭ ᱠᱟᱱᱟ, ᱞᱟᱹᱭ ᱢᱮ, ᱟᱹᱰᱤ ᱪᱚᱨᱚᱠ᱾ ᱞᱟᱛᱟᱨ ᱵᱩᱲᱦᱤ ᱫᱚ ᱵᱟᱭ ᱵᱮᱱᱟᱣ ᱟᱠᱟᱫ, ᱩᱱᱤ ᱚᱠᱚᱭ ᱮᱢ ᱟᱠᱟᱫᱮᱭᱟ ᱠᱚ, ᱟᱹᱞᱤᱧ ᱠᱟᱹᱴᱤᱡ ᱪᱩᱞᱩᱝ ᱦᱟᱹᱴᱤᱧ ᱟᱠᱟᱫ ᱞᱤᱧ᱾ ᱚ ᱦᱚᱸ᱾ ᱩᱱᱤ ᱡᱟᱦᱟᱸᱭ ᱜᱮ ᱡᱟᱦᱟᱱᱟᱜ ᱟᱹᱜᱩᱭ ᱜᱮᱭᱟ, ᱰᱷᱮᱨ ᱰᱷᱮᱨ ᱟᱹᱜᱩ ᱞᱮᱠᱷᱟᱱ ᱟᱞᱟᱝ ᱮᱢ ᱦᱚᱴᱚ ᱞᱟᱝᱟᱭ ᱱᱟ᱾ ᱟᱨ ᱱᱚᱣᱟ ᱦᱚᱸ ᱛᱟᱞᱮ ᱨᱮᱱᱟᱜ ᱜᱮ? ᱱᱚᱣᱟ ᱫᱚ ᱫᱷᱳᱠᱟ, ᱢᱟᱱᱮ ᱫᱷᱳᱠᱞᱟ ᱴᱟᱭᱤᱯ ᱵᱩᱡᱷᱟᱹᱜ ᱠᱟᱱᱟ᱾ ᱜᱩᱡᱽᱨᱟᱴᱤ ᱰᱤᱥ ᱨᱮ ᱫᱷᱳᱠᱞᱟ, ᱚᱱᱟ ᱞᱮᱠᱟ ᱵᱩᱡᱷᱟᱹᱜ ᱠᱟᱱᱟ᱾ ᱛᱚ ᱪᱚᱞᱚ, ᱞᱚᱜᱚᱱ ᱞᱚᱜᱚᱱ ᱡᱚᱢ ᱞᱮᱜᱮ ᱞᱤᱧ᱾ ᱦᱮᱸ, ᱪᱮᱫ ᱩᱭᱦᱟᱹᱨ ᱠᱮᱜᱼᱟᱢ? ᱛᱚ ᱢᱟ ᱟᱨᱦᱚᱸ, ᱢᱮᱰᱟᱢ, ᱟᱨ ᱛᱤᱥ ᱦᱚᱸ ᱵᱮᱥ ᱵᱮᱱᱟᱣ ᱜᱮᱭᱟᱞᱤᱧ, ᱤᱱ ᱦᱤᱞᱳᱜ ᱜᱮ ᱩᱱᱤ ᱟᱹᱜᱩᱭ ᱜᱮᱭᱟᱭ᱾ ᱦᱳᱭ, ᱴᱷᱤᱠ ᱜᱮ ᱞᱟᱹᱭ ᱠᱟᱜ᱾ ᱱᱤᱛᱚᱜ ᱟᱹᱣᱨᱤ ᱪᱟᱵᱟᱜ ᱛᱟᱹᱞᱤᱧᱟ᱾ ᱩᱱᱤ ᱟᱨᱦᱚᱸ ᱡᱚᱢ ᱥᱟᱱᱟ ᱠᱟᱫᱮᱭᱟ, ᱟᱡ ᱡᱚᱢ ᱥᱟᱱᱟ ᱠᱟᱫᱮᱭᱟ, ᱤᱧ ᱫᱚ ᱵᱟᱝ᱾ ᱤᱧ ᱫᱚ ᱠᱷᱟᱹᱞᱤ ᱡᱟᱥᱴ ᱜᱚᱲᱚ᱾ ᱦᱳᱭ᱾ ᱛᱚ ᱠᱟᱹᱴᱤᱡ ᱪᱩᱞᱩᱝ ᱯᱚᱨᱮ ᱱᱟᱦᱟᱜ ᱫᱮᱠᱷᱟᱣ ᱟᱯᱮ ᱠᱟᱹᱱᱟᱹᱧ᱾ ᱚᱱᱟ ᱴᱟᱭᱤᱢ ᱤᱧ ᱠᱮᱢᱮᱨᱟ ᱥᱟᱵᱟᱹᱧ, ᱩᱱᱤ ᱱᱟᱦᱟᱜ ᱵᱮᱱᱟᱭᱟ, ᱫᱮᱠᱷᱟᱣ ᱟᱯᱮ ᱱᱟᱦᱟᱜ᱾ ᱦᱳᱭ, ᱛᱚ ᱱᱤᱛᱚᱜ ᱞᱚᱜᱚᱱ ᱞᱚᱜᱚᱱ ᱤᱧ ᱦᱚᱸ ᱠᱟᱹᱴᱤᱡ ᱡᱚᱢ ᱞᱟᱹᱜᱤᱫ᱾ ᱚ, ᱟᱢ ᱵᱟᱝ ᱡᱚᱢᱟ ᱠᱟᱢ? ᱵᱟᱝᱟ, ᱢᱤᱫᱴᱟᱝ ᱡᱟᱥᱴ ᱪᱟᱠᱷᱟ ᱞᱟᱹᱜᱤᱫ᱾ ᱚ, ᱡᱚᱢ, ᱡᱚᱢ, ᱤᱧ ᱢᱟ ᱡᱚᱢ ᱪᱟᱵᱟ᱾ ᱯᱷᱟᱭᱱᱟᱞᱤ ᱦᱮᱡ ᱥᱮᱴᱮᱨ ᱟᱠᱟᱱᱟ ᱵᱚᱱ ᱢᱟᱥᱴᱟᱨ ᱥᱮᱯ᱾ ᱤᱧ ᱠᱤᱪᱮᱱ ᱨᱮ ᱯᱩᱨᱟᱹ ᱥᱮᱴᱮᱨ ᱦᱩᱭ ᱠᱟᱹᱱᱟᱹᱧ᱾ ᱟᱨ ᱛᱮᱦᱮᱧᱟᱜ ᱥᱯᱮᱥᱟᱞ ᱢᱮᱱᱩ ᱪᱮᱫ ᱦᱩᱭᱩᱜ ᱠᱟᱱᱟ, ᱱᱚᱰᱮ ᱦᱤᱡᱩᱜ ᱢᱮ, ᱫᱮᱠᱷᱟᱭ ᱢᱮ᱾ ᱴᱮᱱ ᱴᱮᱱ᱾ ᱱᱚᱣᱟ ᱫᱚ ᱦᱩᱭᱩᱜ ᱠᱟᱱᱟ ᱪᱤᱠᱮᱱ, ᱥᱤᱢ ᱡᱤᱞ ᱟᱨᱠᱤ᱾ ᱟᱨ ᱥᱟᱶᱛᱮ ᱱᱚᱰᱮ ᱟᱹᱨᱩᱵ ᱠᱟᱛᱮ ᱫᱚᱦᱚ ᱠᱟᱹᱧ ᱪᱟᱣᱞᱮ ᱟᱨ ᱰᱟᱹᱞᱤ᱾ ᱟᱨ ᱱᱚᱰᱮ ᱯᱮᱸᱭᱟᱡᱽ ᱟᱨ ᱱᱚᱰᱮ ᱟᱹᱞᱩ ᱠᱚ ᱵᱷᱟᱡᱟ ᱠᱟᱛᱮ ᱫᱚᱦᱚ ᱠᱟᱹᱧ, ᱢᱟᱱᱮ ᱵᱩᱡᱷᱟᱹᱣ ᱫᱟᱲᱮᱭᱟᱜ ᱠᱟᱱᱟ ᱯᱮ ᱠᱤ ᱥᱯᱮᱥᱟᱞ ᱦᱩᱭᱩᱜ ᱞᱟᱹᱜᱤᱫ᱾ ᱪᱟᱞ ᱟᱨ ᱰᱟᱹᱞᱤ ᱧᱮᱞ ᱠᱟᱛᱮ ᱠᱚ ᱵᱩᱡᱷᱟᱹᱣ ᱫᱟᱲᱮᱭᱟᱜ ᱠᱟᱱᱟ ᱯᱮ ᱪᱮᱫ ᱦᱩᱭᱩᱜ ᱞᱟᱹᱜᱤᱫ᱾ ᱮᱛᱚᱦᱚᱵ ᱟᱠᱟᱹᱧ ᱛᱚ ᱥᱳᱱᱟ ᱯᱩᱨᱟᱹ ᱴᱷᱤᱠ ᱴᱟᱭᱤᱢ ᱞᱮᱠᱟ ᱥᱮᱴᱮᱨ ᱟᱠᱟᱱᱟ᱾ ᱯᱨᱚᱛᱷᱚᱢᱮ ᱯᱩᱨᱟᱹ ᱜᱚᱨᱚᱢ ᱢᱚᱥᱞᱟ, ᱜᱚᱴᱟ ᱜᱚᱨᱚᱢ ᱢᱚᱥᱞᱟ ᱮᱢ ᱦᱩᱭᱩᱜᱼᱟ᱾ ᱛᱟᱨᱯᱚᱨ ᱯᱮᱸᱭᱟᱡᱽ ᱠᱟᱹᱴᱤᱡ ᱮᱢ ᱦᱩᱭᱩᱜᱼᱟ᱾ ᱧᱮᱞᱮᱜᱼᱟᱭ ᱥᱳᱱᱟ, ᱧᱮᱞᱮᱜᱼᱟᱭ ᱡᱮ ᱞᱟᱭᱴᱤᱝ ᱠᱟᱹᱴᱤᱡ ᱠᱚᱢ ᱠᱚᱢ ᱵᱩᱡᱷᱟᱹᱜᱼᱟ ᱱᱟ᱾ ᱦᱳᱭ, ᱱᱤᱡᱮ ᱚᱲᱟᱜ ᱨᱮ ᱟᱜᱮ ᱞᱟᱭᱤᱴ ᱵᱮᱵᱚᱥᱛᱷᱟᱧ᱾ ᱦᱳᱭ, ᱴᱷᱤᱠ᱾ ᱥᱯᱮᱥᱟᱞ ᱢᱮᱱᱩ ᱦᱩᱭᱩᱜ ᱞᱟᱹᱜᱤᱫ ᱛᱮᱦᱮᱧ ᱫᱚ, ᱵᱟᱝ? ᱟᱨ ᱟᱹᱰᱤ ᱫᱤᱱ ᱚᱠᱚᱭ ᱠᱚᱯᱮ ᱨᱮᱜᱩᱞᱟᱨ ᱵᱷᱤᱰᱤᱭᱳ ᱧᱮᱞ ᱟᱠᱟᱫ ᱯᱮ ᱱᱩᱭᱟ, ᱵᱟᱰᱟᱭ ᱫᱟᱲᱮᱭᱟᱜ ᱠᱟᱱᱟ ᱯᱮ, ᱚᱱᱮ ᱪᱟᱣᱞᱮ ᱟᱨ ᱰᱟᱹᱞᱤ ᱢᱮᱥᱟ ᱞᱮᱠᱷᱟᱱ ᱪᱮᱫ ᱦᱩᱭᱩᱜ ᱜᱮᱭᱟ? ᱦᱳᱭ᱾ ᱪᱟᱣᱞᱮ, ᱰᱟᱹᱞᱤ ᱟᱨ ᱥᱟᱶᱛᱮ ᱡᱤᱞ᱾ ᱦᱳᱭ᱾ ᱱᱤᱛ ᱫᱷᱟᱹᱵᱤᱡ ᱚᱠᱚᱭ ᱠᱚᱯᱮ ᱧᱮᱞᱮᱜᱼᱟ ᱯᱮ, ᱠᱚᱢᱮᱱᱴ ᱵᱚᱠᱥ ᱨᱮ ᱞᱟᱹᱭ ᱟᱹᱞᱤᱧ ᱯᱮ, ᱛᱚ ᱱᱤᱱᱟᱹᱝ ᱛᱮ, ᱱᱚᱣᱟ ᱴᱟᱭᱢᱤᱝ ᱛᱮ ᱢᱟᱱᱮ ᱪᱮᱫ ᱵᱮᱱᱟᱣᱮᱜᱼᱟ? ᱦᱳᱭ᱾ ᱥᱟᱹᱨᱤ ᱥᱟᱹᱨᱤ ᱞᱟᱹᱭᱟ ᱯᱮ᱾ ᱥᱟᱹᱨᱤ ᱥᱟᱹᱨᱤ ᱱᱚᱱᱛᱮ ᱠᱷᱚᱱ ᱮᱠᱪᱩᱭᱮᱞᱤ ᱟᱞᱚ ᱫᱚ ᱦᱤᱡᱩᱜ ᱠᱟᱱᱟ, ᱵᱟᱝ? ᱥᱟᱹᱨᱤ ᱥᱟᱹᱨᱤ ᱞᱟᱹᱭᱟ ᱯᱮ ᱡᱮ ᱚᱱᱟ ᱫᱚ ᱪᱮᱫ ᱵᱮᱱᱟᱣᱮᱜᱼᱟ? ᱦᱳᱭ᱾ ᱯᱩᱨᱟᱹ ᱯᱩᱨᱤ ᱢᱩᱪᱟᱹᱫ ᱨᱮ ᱧᱮᱞ ᱠᱟᱛᱮ ᱫᱚ ᱟᱞᱚᱯᱮ ᱪᱤᱴᱤᱝᱟ᱾ ᱦᱮᱸ ᱵᱟᱝ? ᱟᱨ ᱮᱠᱪᱩᱭᱮᱞᱤ ᱟᱹᱰᱤ ᱫᱤᱱ ᱠᱷᱚᱱ ᱜᱮ ᱡᱚᱢ ᱥᱟᱱᱟᱧ ᱠᱟᱱ ᱛᱟᱦᱮᱱᱟ᱾ ᱛᱚ ᱛᱮᱦᱮᱧ ᱵᱷᱟᱹᱵᱤ ᱞᱮᱫᱟ ᱴᱷᱤᱠ ᱜᱮᱭᱟ, ᱪᱚᱞᱚ ᱵᱮᱱᱟᱣ ᱞᱮᱜᱮ ᱞᱟᱝ᱾ ᱱᱩᱭ ᱜᱮ ᱞᱟᱹᱭ ᱛᱟᱦᱮᱱᱟ ᱡᱮ ᱵᱮᱱᱟᱣ ᱢᱟᱹᱧ᱾ ᱟᱫᱚ ᱞᱟᱹᱭ ᱠᱮᱜ ᱤᱧ ᱚᱠᱟ ᱞᱮᱠᱟ ᱡᱚᱢ ᱥᱟᱱᱟᱧ ᱠᱟᱱᱟ ᱚᱱᱠᱟ ᱵᱚᱱ ᱵᱮᱱᱟᱣᱟ ᱥᱮ ᱵᱟᱝᱟ? ᱵᱮᱱᱟᱣ? ᱵᱟᱝ᱾ ᱴᱮᱥᱴ ᱵᱟᱝ ᱦᱤᱡᱩᱜᱼᱟ ᱟᱹᱰᱤ ᱫᱤᱱ ᱯᱚᱨᱮ᱾ ᱦᱳᱭ, ᱱᱚᱜᱼᱚᱭ ᱪᱟᱹᱞᱩ ᱠᱟᱱᱟ ᱱᱤᱛᱚᱜ᱾ ᱠᱟᱹᱴᱤᱡ ᱠᱟᱹᱴᱤᱡ ᱥᱮᱭᱟᱨ ᱮᱫ ᱯᱮᱭᱟᱞᱤᱧ ᱦᱟᱸᱜ᱾ ᱱᱟ? ᱦᱳᱭ᱾ ᱮᱱᱠᱷᱟᱱ ᱪᱮᱫ ᱦᱚᱸ ᱩᱱᱤ ᱪᱮᱫ ᱮ ᱜᱳᱞᱩ ᱜᱳᱞᱩ ᱪᱟᱵᱟ ᱟᱠᱟᱱᱟ᱾ ᱤᱧ ᱥᱟᱶ ᱥᱟᱶᱛᱮ ᱱᱩᱭᱟᱜ ᱦᱚᱸ ᱪᱟᱹᱞᱩᱜ ᱤᱧ ᱦᱚᱸ ᱠᱟᱱᱟ᱾ ᱢᱚᱴᱟᱜ ᱠᱟᱱ ᱫᱚᱧ᱾ ᱧᱮᱞ ᱛᱟᱵᱚᱱ ᱯᱮ ᱯᱩᱨᱟᱹ᱾ ᱚᱱᱟ ᱠᱷᱟᱹᱛᱤᱨ ᱛᱮ ᱟᱯᱮ ᱡᱷᱚᱛᱚ ᱦᱚᱲ ᱠᱚᱢᱮᱱᱴ ᱜᱮᱭᱟ ᱯᱮ ᱡᱮ "We are pregnant" ᱫᱚ ᱵᱟᱝᱟ, ᱚᱱᱟ ᱫᱚ "I am pregnant"᱾ ᱧᱮᱞ ᱯᱮᱥᱮ, ᱤᱧᱟᱜ ᱧᱮᱞ ᱠᱟᱛᱮ ᱵᱟᱯᱮ ᱵᱩᱡᱷᱟᱹᱣ ᱫᱟᱲᱮᱭᱟᱜ ᱠᱟᱱᱟ? ᱤᱧᱟᱜ ᱩᱱᱤᱭᱟᱜ ᱦᱚᱸ ᱢᱮᱱᱟᱜᱼᱟ ᱵᱷᱤᱛᱤᱨ ᱨᱮ ᱢᱤᱫᱴᱟᱝ᱾ ᱟᱫᱚ ᱟᱯᱮ ᱢᱤᱱᱤᱝ ᱵᱟᱯᱮ ᱵᱩᱡᱷᱟᱹᱣᱟ, ᱠᱷᱟᱹᱞᱤ ᱤᱝᱞᱤᱥ ᱜᱨᱟᱢᱟᱨ᱾ ᱟᱞᱮ ᱵᱟᱝ ᱵᱟᱰᱟᱭᱟᱞᱮ ᱜᱨᱟᱢᱟᱨ, ᱠᱤᱱᱛᱩ at least I am also pregnant. ᱛᱚ ᱵᱟᱨ ᱦᱚᱲ ᱛᱮ ᱪᱮᱫ ᱞᱟᱹᱭ ᱜᱮᱭᱟ ᱠᱚ? We are pregnant. ᱤᱧᱟᱹᱜ ᱥᱮᱱᱴᱮᱱᱥ ᱴᱷᱤᱠ ᱜᱮᱭᱟ, ᱟᱯᱮ ᱜᱮ ᱵᱟᱯᱮ ᱵᱩᱡᱷᱟᱹᱣ ᱟᱠᱟᱫ᱾ ᱟᱯᱮ ᱢᱟ ᱥᱤᱫᱷᱟᱹ ᱜᱨᱟᱢᱟᱨ ᱛᱮᱜᱮ ᱪᱟᱞᱟᱣ ᱮᱱᱟ ᱯᱮ᱾ ᱤᱝᱞᱤᱥ ᱪᱟᱞᱟᱣ ᱮᱱᱟ ᱯᱮ᱾ ᱦᱮᱸ, ᱚᱱᱠᱟ ᱛᱮ ᱜᱨᱟᱢᱟᱨ ᱚᱠᱚᱭ ᱥᱟᱵᱟ ᱯᱮ? I am also pregnant. So when we are both pregnant, so ᱵᱟᱥ, ᱱᱩᱭᱟᱜ ᱤᱝᱞᱤᱥ ᱩᱱᱟᱹᱜ ᱫᱷᱟᱹᱵᱤᱡ ᱜᱮ᱾ ᱛᱚ ᱧᱮᱞ ᱛᱟᱵᱚᱱ ᱯᱮ᱾ Two or more people are pregnant, that time we can use we are pregnant, not I am pregnant. I am pregnant, in that case, ᱢᱟᱱᱮ only in that sentence will be used when single person is pregnant. When two person or more than person, that time we are pregnant. ᱭᱟ᱾ ᱧᱮᱞᱚᱜ ᱠᱟᱱᱟ ᱥᱮ ᱛᱤᱱᱟᱹᱜ ᱜᱟᱱ ᱦᱩᱭᱩᱜ? ᱦᱳᱭ᱾ ᱟᱢᱟᱜ ᱫᱚ ᱯᱩᱨᱟᱹ ᱛᱩᱨᱩᱭ ᱪᱟᱸᱫᱳ ᱦᱩᱭᱩᱜ ᱠᱟᱱᱟ᱾ ᱟᱭᱳ, ᱟᱭᱳ᱾ ᱤᱭᱟᱹ ᱛᱮ᱾ ᱮᱠᱴᱤᱝ ᱫᱚ ᱨᱟᱡᱟ᱾ ᱪᱚᱞᱚ᱾ ᱦᱳᱭ᱾ ᱛᱚ ᱠᱟᱹᱴᱤᱡ ᱠᱟᱹᱴᱤᱡ ᱥᱮᱭᱟᱨ ᱮᱫ ᱯᱮᱭᱟᱹᱧ ᱱᱟᱦᱟᱜ᱾ ᱱᱚᱜᱼᱚᱭ ᱱᱤᱛᱚᱜ ᱵᱷᱟᱡᱟ ᱪᱟᱹᱞᱩᱜ ᱠᱟᱱᱟ, ᱢᱚᱥᱞᱟ ᱠᱚ ᱡᱚᱠᱷᱚᱱ ᱠᱚᱥᱟᱭᱟᱹᱧ ᱛᱚᱠᱷᱚᱱ ᱟᱵᱟᱨ ᱫᱮᱠᱷᱟᱭ ᱯᱮ᱾ ᱛᱚ ᱱᱚᱜᱼᱚᱭ ᱯᱮᱸᱭᱟᱡᱽ ᱢᱟ ᱵᱷᱟᱡᱟ ᱵᱷᱟᱡᱟ ᱤᱥᱤᱱ ᱦᱩᱭ ᱠᱟᱹᱧ, ᱟᱨ ᱱᱤᱛᱚᱜ ᱱᱚᱣᱟ ᱨᱮ ᱯᱮᱥᱴ ᱢᱮᱱᱟᱜᱼᱟ ᱟᱫᱟ, ᱨᱟᱹᱥᱩᱱ ᱟᱨ ᱥᱟᱶᱛᱮ ᱴᱚᱢᱮᱴᱳ ᱯᱮᱥᱴ ᱛᱟᱨᱟ ᱠᱟᱹᱧ ᱢᱤᱫ ᱡᱮᱠᱷᱟ ᱨᱮᱜᱮ᱾ ᱱᱚᱣᱟ ᱮᱢ ᱠᱟᱛᱮ ᱱᱤᱛᱚᱜ ᱠᱚᱥᱟᱭᱤᱧ ᱱᱟᱦᱟᱜ᱾ ᱣᱟᱣ! ᱟᱹᱰᱤ ᱪᱚᱨᱚᱠ ᱱᱤᱛᱚᱜ ᱠᱷᱚᱱ ᱜᱮ ᱥᱢᱮᱞ ᱨᱟᱠᱟᱵ ᱟᱠᱟᱱᱟ᱾ ᱟᱨ ᱱᱚᱜᱼᱚᱭ ᱤᱧᱟᱹᱜ ᱱᱚᱣᱟ ᱦᱩᱭᱩᱜ ᱠᱟᱱᱟ ᱢᱚᱥᱞᱟ ᱰᱟᱵᱵᱟ᱾ ᱱᱚᱣᱟ ᱨᱮᱜᱮ ᱡᱟ ᱡᱟ ᱢᱚᱥᱞᱟ ᱢᱮᱱᱟᱜᱼᱟ, ᱱᱚᱣᱟ ᱨᱮᱜᱮ ᱤᱭᱩᱡᱽ ᱟᱹᱧ ᱦᱟᱸᱜ᱾ ᱥᱟᱥᱟᱝ ᱫᱚ ᱪᱟᱵᱟ ᱤᱫᱤ ᱠᱟᱱᱟ, ᱞᱟᱜᱟᱣ ᱦᱩᱭᱩᱜᱼᱟ ᱟᱨ ᱠᱟᱹᱴᱤᱡ᱾ ᱪᱚᱞᱚ, ᱛᱟᱨᱯᱚᱨ ᱢᱟᱹᱨᱤᱪ ᱜᱩᱸᱰᱤ, ᱱᱚᱣᱟ ᱫᱚ ᱦᱩᱭᱩᱜ ᱠᱟᱱᱟ ᱜᱚᱨᱚᱢ ᱢᱚᱥᱟᱞᱟ, ᱟᱨ ᱠᱟᱹᱴᱤᱡ ᱪᱤᱱᱤ, ᱟᱨ ᱱᱚᱜᱼᱚᱭ ᱵᱩᱞᱩᱝ᱾ ᱵᱟᱥ, ᱟᱨ ᱠᱟᱹᱴᱤᱡ ᱪᱩᱞᱩᱝ ᱯᱷᱞᱮᱵᱟᱨ ᱞᱟᱹᱜᱤᱫ ᱱᱚᱣᱟ ᱦᱩᱭᱩᱜ ᱠᱟᱱᱟ ᱜᱳᱞᱢᱚᱨᱤᱪ ᱜᱩᱸᱰᱟᱹ᱾ ᱵᱟᱥ, ᱤᱱᱟᱹᱜᱮ ᱞᱟᱜᱟ ᱞᱟᱹᱜᱤᱫ᱾ ᱛᱟᱨᱯᱚᱨ ᱱᱚᱣᱟ ᱵᱮᱥ ᱞᱮᱠᱟ ᱠᱚᱥᱟ ᱞᱟᱹᱜᱤᱫ, ᱵᱮᱥ ᱞᱮᱠᱟ ᱠᱚᱥᱟ ᱠᱟᱛᱮ ᱥᱩᱱᱩᱢᱴᱟ ᱯᱩᱨᱟᱹ ᱩᱰᱩᱠ ᱦᱩᱭᱩᱜᱼᱟ ᱱᱚᱣᱟ ᱢᱚᱥᱞᱟ ᱠᱷᱚᱱᱟᱜ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱯᱷᱟᱭᱱᱟᱞᱤ ᱢᱚᱥᱞᱟ ᱠᱚᱥᱟ ᱤᱥᱤᱱ ᱦᱩᱭ ᱠᱟᱹᱧ ᱟᱨ ᱥᱩᱱᱩᱢ ᱦᱚᱸ ᱩᱰᱩᱠ ᱦᱩᱭ ᱠᱟᱱᱟ᱾ ᱛᱚ ᱱᱤᱛᱚᱜ ᱱᱚᱜᱼᱚᱭ ᱡᱤᱞ ᱴᱟᱭ ᱮᱰ ᱟᱹᱧ᱾ ᱛᱮᱦᱮᱧᱟᱜ ᱡᱤᱞ ᱯᱩᱨᱟᱹ ᱢᱟᱴᱚᱱ ᱞᱮᱠᱟ ᱧᱮᱞᱚᱜ ᱠᱟᱱᱟ ᱠᱮᱢᱮᱨᱟ ᱨᱮᱫᱚ, ᱢᱮᱱᱠᱷᱟᱱ ᱱᱚᱣᱟ ᱫᱚ ᱪᱤᱠᱮᱱ ᱠᱟᱱᱟ᱾ ᱛᱚ ᱱᱚᱣᱟ ᱱᱤᱛᱚᱜ ᱵᱮᱥ ᱞᱮᱠᱟ ᱟᱜᱮ ᱠᱚᱥᱟᱭᱤᱧ, ᱠᱚᱥᱟ ᱠᱟᱛᱮ ᱛᱟᱨᱯᱚᱨᱮ ᱵᱟᱫ ᱵᱟᱹᱠᱤ ᱟᱨ ᱡᱤᱱᱤᱥ ᱠᱚ ᱮᱰ ᱟᱹᱧ ᱦᱟᱸᱜ᱾ ᱮᱭ, ᱛᱩᱭ ᱢᱳᱵᱟᱭᱤᱞ ᱜᱷᱟᱱᱴᱟᱭᱮᱜᱼᱟ? ᱟᱨ ᱛᱤᱱᱟᱹᱜ ᱜᱷᱟᱹᱲᱤᱡ? ᱟᱨ ᱠᱟᱹᱴᱤᱡ ᱪᱩᱞᱩᱝ, ᱟᱨ ᱠᱟᱹᱴᱤᱡ ᱪᱩᱞᱩᱝ ᱛᱟᱺᱜᱤ ᱢᱮ, ᱱᱚᱜᱼᱚᱭ ᱮᱠᱫᱚᱢ᱾ ᱳ᱾ ᱛᱚ ᱠᱚᱢᱮᱱᱴ ᱨᱮ ᱟᱨ ᱢᱤᱫ ᱡᱚᱠᱷᱟ ᱞᱟᱹᱭ ᱯᱮ, ᱚᱠᱟ ᱠᱚ ᱧᱮᱞ ᱟᱠᱟᱫ ᱯᱮ, ᱵᱩᱡᱷᱟᱹᱣ ᱫᱟᱲᱮ ᱟᱠᱟᱫ ᱯᱮ ᱥᱮ ᱵᱟᱝᱟ? ᱪᱮᱫ ᱵᱮᱱᱟᱜ ᱤᱧ? ᱦᱳᱭ᱾ ᱱᱚᱣᱟ ᱜᱮ ᱮᱛᱚ ᱠᱚᱥᱟ, ᱮᱛᱚ ᱪᱚᱨᱚᱠ ᱥᱢᱮᱞ ᱦᱤᱡᱩᱜ ᱠᱟᱱᱟ, ᱦᱟᱱᱛᱮ ᱠᱷᱚᱱ ᱟᱞᱚ ᱞᱮᱠᱷᱟᱱ ᱧᱮᱞᱚᱜᱼᱟ ᱱᱤᱛᱚᱜ᱾ ᱱᱟ? ᱥᱮ ᱟᱞᱚ ᱨᱮ ᱵᱟᱝ ᱧᱮᱞᱚᱜ ᱠᱟᱱᱟ? ᱦᱳᱭ, ᱦᱳᱭ᱾ ᱡᱟ ᱢᱚᱴᱟᱢᱩᱴᱤ ᱧᱮᱞᱚᱜ ᱠᱟᱱᱟ᱾ ᱛᱚ ᱱᱚᱣᱟ ᱠᱚᱥᱟ ᱜᱮ ᱱᱤᱛᱚᱜ ᱱᱚᱣᱟ ᱮᱢᱚᱜ ᱠᱟᱱᱟ ᱢᱮᱱ ᱡᱤᱱᱤᱥ᱾ ᱱᱤᱛᱚᱜ ᱢᱟ ᱮᱴᱞᱤᱥᱴ ᱵᱩᱡᱷᱟᱹᱣ ᱠᱟᱜᱼᱟ ᱯᱮ᱾ ᱦᱳᱭ᱾ ᱟᱞᱚᱯᱮ ᱮᱲᱮ ᱠᱟᱛᱷᱟ ᱞᱟᱹᱭᱟ, ᱥᱟᱹᱨᱤ ᱥᱟᱹᱨᱤ ᱞᱟᱹᱭ ᱯᱮ, ᱚᱠᱚᱭ ᱠᱚ ᱵᱩᱡᱷᱟᱹᱣ ᱟᱠᱟᱫ ᱯᱮ᱾ ᱟᱨ ᱟᱞᱚᱯᱮ ᱟᱸᱥᱚᱜᱼᱟ᱾ ᱮᱠᱫᱚᱢ᱾ ᱛᱚ ᱱᱚᱜᱼᱚᱭ ᱱᱤᱛᱚᱜ ᱢᱟ ᱪᱟᱹᱞᱩᱜ ᱠᱟᱱᱟ ᱥᱳᱱᱟ, ᱟᱨ ᱠᱟᱹᱴᱤᱡ ᱪᱩᱞᱩᱝ ᱣᱮᱴ ᱢᱮ, ᱡᱟᱥᱴ ᱟᱨ ᱟᱫᱷᱟ ᱜᱷᱚᱱᱴᱟ ᱜᱟᱱ ᱞᱟᱜᱟᱜᱼᱟ, ᱛᱟᱨᱯᱚᱨ ᱤᱥᱤᱱᱚᱜᱼᱟ᱾ ᱮᱠᱫᱚᱢ, ᱮᱠᱫᱚᱢ᱾ ᱴᱷᱤᱠ ᱜᱮᱭᱟ? ᱪᱚᱞᱚ᱾ ᱟᱨ ᱱᱩᱭ ᱫᱚ ᱪᱮᱫ ᱪᱤᱠᱟᱹᱭᱟ ᱱᱩᱭ? ᱳ, ᱞᱮ, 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 ᱞᱮ᱾ ᱱᱩᱭ ᱦᱚᱸ ᱠᱚᱭᱚᱜ ᱠᱟᱭ᱾ ᱦᱳᱭ, ᱡᱚᱢᱟᱞᱟᱝ, ᱦᱮᱞᱳ᱾ ᱪᱮᱫᱮᱜᱼᱟᱭ᱾ ᱪᱮᱫ ᱦᱚᱪᱚᱭᱮᱫ ᱠᱟᱹᱱᱟᱹᱧ᱾ ᱩᱱᱤ ᱢᱟᱱᱮ ᱨᱮᱸᱜᱮᱡ ᱞᱮᱠᱷᱟᱱ ᱯᱩᱨᱟᱹ ᱛᱷᱤᱭᱟᱹ ᱪᱷᱩᱴᱟᱹᱣ ᱠᱟᱱᱟ ᱯᱩᱨᱟᱹ᱾ ᱦᱳᱭ᱾ ᱮᱠᱪᱩᱭᱮᱞᱤ ᱱᱤᱛᱚᱜ 7 ᱢᱟᱱᱛᱷ ᱪᱟᱹᱞᱩᱜ ᱠᱟᱱᱟ ᱥᱮ, ᱛᱚ ᱱᱤᱛᱚᱜ ᱢᱟ ᱥᱮᱬᱟ ᱤᱫᱤ ᱠᱟᱱᱟ᱾ ᱢᱟᱱᱮ ᱛᱷᱤᱭᱟᱹ ᱵᱟᱲᱟᱭᱮᱫᱼᱟ᱾ ᱢᱚᱡᱟ ᱵᱩᱡᱷᱟᱹᱜ ᱠᱟᱱᱟ, ᱚᱱᱟ ᱨᱮᱱᱟᱜ ᱯᱷᱤᱞᱤᱝᱥ ᱜᱮ ᱟᱞᱜᱟ, ᱚᱱᱟ ᱟᱨ ᱟᱢ ᱤᱧ, ᱵᱟᱢ ᱵᱩᱡᱷᱟᱹᱣ ᱫᱟᱲᱮᱭᱟᱜᱼᱟ᱾ ᱟᱨ ᱤᱧ ᱢᱟᱱᱮ ᱡᱮ ᱦᱚᱦᱚᱣᱟᱭᱟ, ᱡᱮ ᱦᱟᱹᱱᱤ ᱛᱷᱤᱭᱟᱹ ᱦᱤᱡᱩᱜ, ᱦᱤᱡᱩᱜ ᱢᱮ, ᱤᱧ ᱡᱮ ᱢᱤᱫᱴᱤᱡ ᱛᱤ ᱫᱮᱠᱷᱟᱭ, ᱚᱱᱟ ᱛᱤ ᱡᱚᱴᱮᱫᱤᱧ, ᱟᱫᱚ ᱯᱩᱨᱟᱹ ᱥᱴᱚᱯ᱾ ᱯᱨᱚᱛᱷᱚᱢ ᱯᱨᱚᱛᱷᱚᱢ ᱯᱷᱟᱨᱥᱴ ᱡᱚᱠᱷᱚᱱ ᱵᱩᱡᱷᱟᱹᱣ ᱞᱤᱧ, ᱛᱟᱨ 2-3 ᱫᱤᱱ ᱯᱚᱨᱮ ᱜᱮ ᱱᱩᱭ ᱢᱮᱛᱟ ᱞᱮᱫᱤᱧ, ᱢᱤᱫ ᱡᱮᱠᱷᱟ ᱵᱟᱨ ᱢᱤᱫ ᱡᱮᱠᱷᱟ ᱡᱮᱠᱷᱟ ᱯᱷᱤᱞ ᱟᱠᱟᱫ᱾ ᱵᱟᱨ ᱡᱮᱠᱷᱟ᱾ ᱦᱳᱭ᱾ 2 ᱫᱤᱱ ᱯᱷᱤᱞ ᱟᱠᱟᱫ᱾ ᱛᱟᱨᱯᱚᱨᱮ ᱟᱫᱚ ᱩᱱᱤ ᱦᱚᱸ ᱥᱮᱭᱟᱱ ᱛᱟᱨᱯᱚᱨᱮ ᱟᱫᱚ ᱩᱱᱤ ᱥᱮᱭᱟᱱ ᱮᱱᱟ, ᱟᱨ ᱱᱩᱭ ᱦᱮᱡ ᱞᱮᱠᱷᱟᱱ ᱫᱚ ᱟᱨ ᱵᱟᱭ ᱠᱚᱭᱟ᱾ ᱚᱠᱟ ᱥᱴᱟᱪᱩ᱾ ᱡᱮ ᱯᱷᱮᱰᱤᱧ ᱪᱟᱞᱟᱜ ᱤᱧ ᱟᱲᱟᱜ ᱜᱤᱰᱤ᱾ ᱟᱨᱚ, ᱟᱨᱚ, ᱩᱱ ᱠᱚᱨᱮ ᱫᱚ᱾ ᱛᱚ ᱪᱚᱞᱚ, ᱱᱚᱣᱟ ᱫᱟᱜ ᱠᱚ ᱮᱢ ᱠᱟᱛᱮ ᱦᱮᱰᱮᱡ ᱦᱩᱭᱩᱜᱼᱟ ᱱᱟᱦᱟᱜ᱾ ᱯᱷᱟᱭᱱᱟᱞ ᱞᱩᱠ ᱡᱚᱢ ᱥᱚᱢᱚᱭ ᱫᱮᱠᱷᱟᱭ ᱯᱮᱭᱟᱹᱧ᱾ ᱳᱠᱮ᱾ ᱯᱷᱟᱭᱱᱟᱞᱤ ᱤᱥᱤᱱ ᱦᱩᱭ ᱠᱟᱹᱧ᱾ ᱠᱟᱹᱴᱤᱡ ᱞᱮᱴ ᱮᱱᱟ, ᱱᱚᱝᱠᱟ ᱠᱟᱹᱴᱤᱡ ᱞᱮᱴᱚᱜ ᱜᱮᱭᱟ ᱛᱟᱞᱟ ᱛᱟᱞᱟ ᱨᱮ ᱵᱮᱥ ᱵᱮᱥ ᱡᱚᱢ ᱞᱟᱹᱜᱤᱫ ᱵᱟᱝ? ᱴᱷᱤᱠ ᱜᱮᱭᱟ, ᱡᱚᱢ ᱨᱟᱹᱥᱠᱟᱹ ᱨᱮ ᱛᱟᱦᱮᱸ ᱞᱮᱠᱷᱟᱱ᱾ ᱞᱚᱞᱚ ᱜᱮᱭᱟ, ᱞᱚᱞᱚ᱾ ᱴᱮᱝ ᱴᱮᱝ᱾ ᱧᱮᱞᱚᱜ ᱠᱟᱱᱟ? ᱛᱚ ᱱᱚᱜᱼᱚᱭ ᱟᱹᱰᱤ ᱪᱚᱨᱚᱠ ᱯᱩᱨᱟᱹ ᱫᱷᱩᱣᱟᱹ ᱦᱚᱸ ᱨᱟᱠᱟᱵᱚᱜ ᱠᱟᱱᱟ᱾ ᱛᱚ ᱞᱩᱭᱟᱭ ᱞᱟᱹᱜᱤᱫ᱾ ᱯᱷᱟᱭᱱᱟᱞᱤ ᱱᱚᱣᱟ ᱫᱚ ᱦᱩᱭᱩᱜ ᱠᱟᱱᱟ ᱡᱤᱞ ᱥᱚᱲᱮ᱾ ᱞᱮᱴᱚ ᱦᱚᱸ ᱵᱟᱝᱟ, ᱞᱮᱴᱚ ᱫᱚ ᱦᱚᱞᱚᱝ ᱞᱟᱜᱟᱜ ᱜᱮᱭᱟ, ᱵᱟᱠᱷᱟᱱ ᱞᱮᱴᱚ ᱡᱚᱢᱮᱜᱼᱟ ᱞᱤᱧ ᱥᱮ ᱪᱮᱫ? ᱦᱳᱭ᱾ ᱟᱨ ᱚᱠᱚᱭ ᱠᱚᱯᱮ ᱡᱤᱞ ᱥᱚᱲᱮ ᱠᱚᱢᱮᱱᱴ ᱟᱠᱟᱫ ᱯᱮ, ᱛᱷᱟᱢᱥ ᱟᱯ᱾ ᱟᱨ ᱚᱠᱚᱭ ᱠᱚᱯᱮ ᱞᱮᱴᱚ᱾ ᱛᱚ ᱦᱳᱭ, ᱤᱥᱤᱱ ᱢᱟ ᱦᱩᱭ ᱠᱟᱱ, ᱱᱤᱛᱚᱜ ᱱᱩᱭ ᱡᱚᱢ ᱠᱟᱛᱮ ᱞᱟᱹᱭᱟ ᱪᱮᱠᱟ ᱵᱩᱡᱷᱟᱹᱜ ᱠᱟᱱᱟ᱾ ᱞᱚᱞᱚ ᱜᱮᱭᱟ, ᱠᱟᱹᱴᱤᱡ ᱨᱮᱭᱟᱲ ᱦᱚᱸ ᱨᱮᱭᱟᱲ ᱫᱚᱨᱠᱟᱨ ᱱᱟ᱾ ᱟᱨ ᱨᱮᱭᱟᱲ ᱞᱮᱠᱷᱟᱱ ᱢᱟ ᱤᱧᱟᱹᱜ ᱯᱷᱞᱮᱵᱟᱨ ᱵᱟᱝ ᱦᱤᱡᱩᱜᱼᱟ᱾ ᱠᱟᱹᱴᱤᱡ ᱪᱩᱞᱩᱝ ᱩᱥᱩᱢ ᱩᱥᱩᱢ ᱛᱟᱦᱮᱸ ᱫᱚᱨᱠᱟᱨ᱾ ᱦᱮᱸ, ᱥᱮᱫᱟᱭ ᱨᱮᱱᱟᱜ ᱡᱚᱢ ᱦᱚᱪᱚ ᱠᱤᱫᱤᱧᱟ᱾ ᱛᱮᱦᱮᱧ ᱫᱚ ᱜᱷᱤ ᱠᱚ ᱢᱮᱥᱟ ᱟᱠᱟᱫᱟ ᱵᱟᱝ? ᱦᱮᱸ᱾ ᱦᱟᱞᱠᱟ ᱠᱟᱹᱴᱤᱡ ᱢᱮᱥᱟ ᱟᱠᱟᱫ᱾ ᱵᱟᱝ ᱢᱮᱥᱟᱭ ᱜᱤᱧ ᱩᱥᱟᱹᱨᱟ᱾ ᱢᱤᱫ ᱡᱟᱭᱜᱟ ᱦᱚᱲᱢᱚ ᱠᱚ ᱠᱷᱟᱨᱟᱯ ᱛᱟᱦᱮᱸ ᱞᱮᱱ ᱛᱤᱧᱟ, ᱟᱨ ᱡᱤᱞ ᱥᱚᱲᱮ ᱡᱚᱢ ᱥᱟᱱᱟ ᱠᱤᱫᱤᱧᱟ᱾ ᱩᱱ ᱵᱮᱲᱟ ᱫᱚ ᱵᱚᱛᱚᱨ ᱛᱮ ᱟᱫᱚ ᱞᱟᱹᱭ ᱠᱮᱜᱼᱟ, "ᱵᱟᱝᱟ, ᱵᱟᱝ ᱢᱮᱥᱟᱭᱟᱹᱧ, ᱦᱚᱲᱢᱚ ᱠᱚ ᱠᱷᱟᱨᱟᱯᱚᱜ ᱠᱟᱱ ᱛᱟᱭᱟ᱾" ᱟᱫᱚ ᱵᱟᱭ ᱢᱮᱥᱟ ᱟᱠᱟᱫ, ᱯᱩᱨᱟᱹ ᱥᱟᱫᱟ, ᱢᱟᱱᱮ ᱚᱱᱟ ᱪᱮᱫ ᱞᱟᱹᱭ ᱜᱮᱭᱟ ᱠᱚ, ᱪᱤᱠᱮᱱ ᱥᱴᱩ ᱡᱮᱢᱛᱤ ᱥᱟᱫᱟ, ᱚᱱᱠᱟ ᱜᱮ ᱵᱮᱱᱟᱣ ᱟᱠᱟᱱᱟ᱾ ᱢᱟᱱᱮ ᱚᱱᱟ ᱫᱚ ᱤᱭᱟᱹ ᱨᱮᱱᱟᱜ ᱥᱚᱲᱮ ᱞᱮᱠᱟ ᱱᱟ? ᱦᱳᱭ᱾ ᱥᱟᱫᱟ ᱵᱟᱞᱟ ᱢᱟᱱᱮ ᱦᱩᱭᱩᱜ ᱠᱟᱱᱟ ᱥᱟᱫᱟ ᱵᱟᱞᱟ᱾ ᱚᱱᱟ ᱥᱮ ᱵᱚᱸᱜᱟ ᱨᱮᱱᱟᱜ ᱧᱮᱞ᱾ ᱦᱳᱭ᱾ ᱵᱟᱦᱟ ᱥᱚᱦᱨᱟᱭ ᱨᱮᱱᱟᱜ᱾ ᱤᱧ ᱞᱟᱹᱭ ᱜᱮᱭᱟ, ᱱᱚᱝᱠᱟ ᱫᱚ ᱵᱟᱝ ᱡᱚᱢ ᱜᱮ ᱵᱷᱟᱹᱜᱤ᱾ ᱴᱷᱤᱠ ᱵᱩᱡᱷᱟᱹᱜ ᱠᱟᱱᱟ ᱛᱚ? ᱮᱠᱫᱚᱢ᱾ ᱟᱹᱰᱤ ᱫᱤᱱ ᱯᱚᱨᱮ ᱠᱚᱨᱟᱣ ᱠᱟᱜ ᱤᱧ ᱥᱮ, ᱛᱚ ᱰᱮᱞᱤ ᱰᱮᱞᱤ ᱠᱚᱨᱟᱣ ᱞᱮᱠᱷᱟᱱ ᱢᱤᱫᱴᱟᱝ ᱢᱟᱯ ᱛᱟᱦᱮᱱ ᱜᱮᱭᱟ᱾ ᱟᱹᱰᱤ ᱫᱤᱱ ᱯᱚᱨᱮ ᱠᱚᱨᱟᱣ ᱞᱮᱠᱷᱟᱱ ᱥᱮ ᱢᱟᱯ ᱠᱚ ᱪᱟᱵᱟᱜ ᱜᱮᱭᱟ᱾ ᱚᱱᱟ ᱵᱷᱤᱰᱤᱭᱳ ᱢᱟ ᱟᱲᱟᱜ ᱠᱟᱱ᱾ ᱱᱚᱣᱟ ᱨᱮᱥᱤᱯᱤ ᱵᱷᱤᱰᱤᱭᱳ? ᱢᱟᱱᱮ ᱱᱚᱣᱟ ᱨᱮᱱᱟᱜ ᱯᱩᱨᱟᱹ ᱯᱷᱩᱞ ᱨᱮᱥᱤᱯᱤ? ᱦᱳᱭ᱾ ᱵᱟᱝ ᱩᱭᱦᱟᱹᱨ ᱤᱧ᱾ ᱵᱟᱝ ᱟᱲᱟᱜ ᱟᱠᱟᱧ, ᱵᱟᱝ ᱟᱲᱟᱜ ᱟᱠᱟᱧ ᱛᱤᱥ ᱦᱚᱸ, ᱢᱟᱱᱮ ᱵᱟᱝ᱾ ᱟᱲᱟᱜ ᱟᱠᱟᱫᱟ? ᱥᱮᱭᱟᱨ ᱟᱹᱧ ᱛᱚ? ᱢᱟᱱᱮ ᱩᱱᱤᱭᱟᱜ ᱢᱚᱱᱮ ᱤᱪᱪᱷᱟ᱾ ᱤᱧ ᱡᱚᱢᱟᱹᱧ ᱢᱟᱱᱮ ᱟᱯᱮ ᱦᱚᱸ ᱡᱚᱢ ᱦᱚᱪᱚ ᱠᱚ᱾ ᱦᱳᱭ, ᱢᱟᱱᱮ ᱩᱱᱤ ᱢᱟ ᱛᱮᱭᱟᱨ ᱠᱟᱛᱮ ᱵᱟᱭ ᱤᱫᱤ ᱦᱚᱴᱚ ᱫᱟᱲᱮ ᱯᱮᱭᱟᱭ, ᱚᱱᱟ ᱠᱷᱟᱹᱛᱤᱨ ᱛᱮ ᱤᱧᱟᱹᱜ ᱛᱷᱨᱩ ᱛᱮ ᱨᱮᱥᱤᱯᱤ ᱴᱟ ᱥᱮᱭᱟᱨ ᱢᱮᱛᱟᱹᱧ ᱠᱟᱱᱟ᱾ ᱥᱤᱢᱯᱚᱞ ᱜᱮᱭᱟ᱾ ᱦᱳᱭ, ᱮᱠᱫᱚᱢ ᱥᱤᱢᱯᱚᱞ ᱜᱮ᱾ ᱮᱠᱫᱚᱢ ᱥᱤᱢᱯᱚᱞ, ᱢᱟᱱᱮ ᱥᱟᱫᱟ᱾ ᱵᱟᱥ, ᱴᱮᱥᱴᱤ ᱦᱩᱭ ᱠᱟᱱᱟ᱾ ᱮᱠᱫᱚᱢ᱾ ᱟᱹᱰᱤ ᱜᱟᱱ᱾ ᱛᱚ ᱪᱚᱞᱚ, ᱱᱩᱭ ᱢᱟ ᱱᱤᱛᱚᱜ ᱡᱚᱢ ᱮᱛᱚᱦᱚᱵ ᱦᱩᱭ ᱠᱮᱜᱼᱟ᱾ ᱱᱤᱛᱚᱜ ᱤᱧ ᱦᱚᱸ ᱡᱚᱢᱟᱹᱧ ᱱᱟ, ᱨᱟᱱ ᱠᱚ ᱡᱚᱢ ᱢᱮᱱᱟᱜ ᱛᱤᱧᱟ ᱠᱟᱹᱴᱤᱡ, ᱛᱟᱨᱯᱚᱨᱮ ᱡᱚᱢᱟᱹᱧ᱾ ᱛᱚ ᱪᱚᱞᱚ, ᱴᱟᱴᱟ, ᱵᱟᱭ ᱵᱟᱭ᱾ ᱛᱚ ᱵᱮᱥ ᱨᱮ ᱛᱟᱦᱮᱱ ᱯᱮ, ᱱᱟᱯᱟᱭ ᱨᱮ ᱛᱟᱦᱮᱱ ᱯᱮ, ᱟᱹᱞᱤᱧ ᱦᱚᱸ ᱵᱮᱥ ᱨᱮᱜᱮ ᱢᱮᱱᱟᱜ ᱞᱤᱧᱟ᱾ ᱟᱨ ᱨᱮᱜᱩᱞᱟᱨᱞᱤ ᱵᱟᱹᱞᱤᱧ ᱟᱯᱰᱮᱴ ᱫᱟᱲᱮᱭᱟᱜᱼᱟ ᱞᱤᱧ, ᱠᱤᱱᱛᱩ ᱛᱟᱞᱟ ᱛᱟᱞᱟ ᱨᱮ ᱦᱮᱡ ᱠᱟᱛᱮ ᱱᱟᱜ ᱟᱯᱰᱮᱴ ᱟᱹᱞᱤᱧ᱾ ᱟᱨ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱫᱚᱦᱚᱭ ᱛᱟᱵᱚᱱ ᱯᱮ, ᱟᱨ ᱠᱚᱢᱮᱱᱴ ᱠᱚ ᱡᱟᱦᱟᱸ ᱠᱚ ᱠᱚᱨᱟᱣ ᱟᱠᱟᱫ ᱯᱮ, ᱟᱹᱰᱤ ᱟᱹᱰᱤ ᱥᱟᱨᱦᱟᱣ᱾ ᱧᱮᱞᱛᱮ ᱟᱹᱰᱤ ᱨᱟᱹᱥᱠᱟᱹ ᱵᱩᱡᱷᱟᱹᱣ ᱠᱮᱜᱼᱟ ᱞᱤᱧ ᱡᱮ ᱤᱱᱟᱹᱜ ᱫᱤᱱ ᱯᱚᱨᱮ ᱦᱚᱸ ᱟᱯᱮ ᱠᱚᱣᱟᱜ ᱥᱚᱨᱮᱥ ᱫᱩᱞᱟᱹᱲ ᱢᱮᱱᱟᱜᱼᱟ, ᱠᱚᱢᱮᱱᱴ ᱛᱮᱦᱚᱸ ᱡᱟᱱᱟᱣ ᱟᱠᱟᱫ ᱞᱤᱧᱟ ᱯᱮ, ᱛᱚ ᱟᱹᱰᱤ ᱟᱹᱰᱤ ᱥᱟᱨᱦᱟᱣ᱾ ᱱᱚᱝᱠᱟ ᱜᱮ ᱠᱚᱢᱮᱱᱴ ᱨᱮ, ᱞᱟᱭᱤᱠᱥ ᱨᱮ ᱟᱨ ᱥᱟᱵᱥᱠᱨᱟᱭᱤᱵ ᱨᱮ ᱡᱟᱱᱟᱣ ᱞᱤᱧ ᱯᱮ᱾ ᱛᱚ ᱢᱟ ᱛᱚᱵᱮ ᱫᱮᱠᱷᱟᱜ ᱟᱵᱚᱱ ᱱᱟ ᱱᱮᱠᱥᱴ ᱵᱷᱤᱰᱤᱭᱳ᱾ ᱵᱟᱭ ᱵᱟᱭ, ᱴᱟᱴᱟ, ᱥᱟᱹᱜᱩᱱ ᱧᱤᱫᱟᱹ᱾